ᱟᱨ ᱩᱰᱷᱟᱹᱣᱤᱡᱼᱟ ᱢᱟᱱᱚᱛᱟᱱ ᱪᱚᱭᱛᱚᱱᱭᱚ ᱯᱨᱚᱥᱟᱫᱽ ᱢᱟᱹᱡᱷᱤ ᱥᱟᱶᱛᱮ ᱥᱟᱱᱟᱢ ᱱᱮᱣᱛᱟ ᱯᱮᱲᱟ ᱠᱚ᱾ ᱟᱹᱰᱤ ᱟᱹᱰᱤ ᱥᱟᱨᱦᱟᱣ ᱢᱟᱱᱚᱛᱟᱱ ᱪᱚᱭᱛᱚᱱᱭᱚ ᱯᱨᱚᱥᱟᱫᱽ ᱢᱟᱹᱡᱷᱤ, ᱟᱹᱰᱤ ᱟᱹᱰᱤ ᱥᱟᱨᱦᱟᱣ ᱢᱟᱱᱚᱛᱟᱱ ᱴᱷᱟᱹᱠᱩᱨ ᱫᱟᱥ ᱦᱟᱸᱥᱫᱟ, ᱟᱹᱰᱤ ᱟᱹᱰᱤ ᱥᱟᱨᱦᱟᱣ ᱥᱟᱱᱟᱢ ᱯᱮᱲᱟ ᱠᱚ, ᱟᱨ ᱟᱹᱰᱤ ᱟᱹᱰᱤ ᱥᱟᱨᱦᱟᱣ ᱟᱯᱮ ᱥᱟᱱᱟᱢ ᱠᱚ᱾ ᱱᱤᱛ ᱱᱚᱣᱟ ᱥᱟᱶᱛᱮ ᱟᱨ ᱢᱤᱫᱴᱮᱱ ᱯᱚᱛᱚᱵ ᱩᱰᱷᱟᱹᱜᱼᱟ, ᱯᱟᱹᱴᱭᱟᱹ ᱠᱷᱚᱱᱟᱜ ᱯᱟᱞᱟᱠ ᱯᱟᱨᱠᱚᱢ᱾ ᱱᱚᱣᱟ ᱫᱚ ᱢᱤᱫᱴᱮᱱ ᱜᱟᱭᱟᱱ ᱯᱚᱛᱚᱵ ᱠᱟᱱᱟ᱾ ᱰᱚᱠᱴᱚᱨ ᱫᱩᱞᱟᱞ ᱪᱟᱸᱫᱽ ᱦᱟᱸᱥᱫᱟ, ᱰᱚᱠᱴᱚᱨ ᱫᱩᱞᱟᱞ ᱪᱚᱸᱫᱽᱨᱚ ᱦᱟᱸᱥᱫᱟ ᱚᱞᱟᱜ ᱢᱤᱫ ᱜᱟᱭᱟᱱ ᱯᱚᱛᱚᱵ, ᱰᱨᱟᱢᱟ, ᱚᱱᱟ ᱫᱚ ᱦᱩᱭᱩᱜ ᱠᱟᱱᱟ ᱯᱟᱹᱴᱭᱟᱹ ᱠᱷᱚᱱᱟᱜ ᱯᱟᱞᱟᱠ ᱯᱟᱨᱠᱚᱢ᱾ ᱯᱟᱹᱴᱭᱟᱹ ᱠᱷᱚᱱᱟᱜ ᱯᱟᱞᱟᱠ ᱯᱟᱨᱠᱚᱢ, ᱱᱚᱣᱟ ᱫᱚ ᱢᱤᱫᱴᱮᱱ ᱜᱟᱭᱟᱱ ᱠᱟᱱᱟ᱾ ᱱᱚᱣᱟ ᱫᱚ ᱰᱚᱠᱴᱚᱨ ᱫᱩᱞᱟᱞ ᱪᱚᱸᱫᱽᱨᱚ ᱦᱟᱸᱥᱫᱟ ᱚᱞᱟᱜ ᱢᱤᱫ ᱜᱟᱭᱟᱱ᱾ ᱟᱪᱪᱷᱟ, ᱱᱚᱣᱟ ᱫᱚᱵᱚᱱ ᱛᱷᱩᱠᱟᱹᱢ ᱦᱟᱛᱟᱲᱮᱜᱼᱟ, ᱱᱚᱣᱟ ᱫᱚ ᱛᱟᱭᱚᱢ ᱛᱮ ᱩᱰᱷᱟᱹᱜᱼᱟ᱾ ᱱᱤᱛ ᱱᱮᱦᱚᱨᱤᱧ ᱫᱚᱦᱚᱭᱮᱫᱼᱟ, ᱟᱡᱟᱜ ᱢᱩᱪᱟᱹᱫ ᱜᱟᱞᱚᱪ ᱯᱟᱨᱥᱮᱛ ᱚᱨᱜᱟᱱᱟᱭᱡᱤᱝ ᱠᱚᱢᱤᱴᱤ ᱨᱤᱱ ᱥᱟᱱᱟᱢ ᱥᱚᱦᱮᱫ ᱠᱚ ᱱᱚᱣᱟ ᱚᱯᱷᱤᱥ ᱨᱮ ᱦᱮᱡ ᱧᱚᱜᱚᱜ ᱛᱟᱵᱚ ᱯᱮ᱾ ᱚᱨᱜᱟᱱᱟᱭᱡᱤᱝ ᱠᱚᱢᱤᱴᱤ ᱨᱤᱱ ᱢᱤᱫ ᱦᱚᱲ ᱵᱟᱠᱷᱟᱱ ᱵᱟᱨ ᱦᱚᱲ ᱱᱚᱣᱟ ᱚᱯᱷᱤᱥ ᱨᱮ ᱦᱤᱡᱩᱜ ᱛᱟᱵᱚ ᱯᱮ᱾ ᱟᱨ ᱱᱤᱛ ᱢᱩᱪᱟᱹᱫ ᱠᱟᱛᱷᱟ ᱜᱟᱞᱚᱪ ᱫᱚᱦᱚᱭ ᱞᱟᱹᱜᱤᱫ ᱤᱧ ᱱᱮᱦᱚᱨᱮ ᱠᱟᱱᱟ ᱱᱚᱣᱟ ᱟᱠᱷᱲᱟ ᱨᱤᱱᱤᱡ ᱯᱟᱨᱥᱮᱛ ᱪᱮᱭᱟᱨ ᱢᱟᱱᱚᱛᱟᱱ ᱞᱚᱠᱷᱢᱚᱬ ᱠᱤᱥᱠᱩ, ᱱᱚᱣᱟ ᱥᱮᱥᱚᱱ ᱨᱤᱱᱤᱡ ᱩᱰᱷᱟᱹᱣ ᱟᱠᱷᱲᱟ ᱨᱤᱱᱤᱡ ᱪᱮᱭᱟᱨ ᱯᱟᱨᱥᱮᱛ ᱠᱟᱱᱟᱭ᱾ ᱟᱡᱟᱜ ᱯᱟᱨᱥᱮᱛ ᱜᱟᱞᱚᱪ ᱮ ᱫᱚᱦᱚᱭᱟ ᱢᱟᱱᱚᱛᱟᱱ ᱞᱚᱠᱷᱢᱚᱬ ᱠᱤᱥᱠᱩ᱾ ᱢᱟᱱᱚᱛᱟᱱ ᱞᱚᱠᱷᱢᱚᱬ ᱠᱤᱥᱠᱩ᱾ ᱫᱤᱵᱚᱥ ᱨᱮ ᱱᱚᱰᱮ ᱵᱚᱱ ᱧᱟᱢ ᱠᱟᱫᱮᱭᱟ ᱯᱚᱫᱽᱢᱚᱥᱨᱤ ᱠᱷᱮᱨᱣᱟᱞ ᱥᱚᱨᱮᱱ, ᱱᱚᱰᱮ ᱵᱚᱱ ᱧᱟᱢ ᱠᱟᱫᱮᱭᱟ ᱱᱤᱛᱭᱟᱱᱚᱱᱫᱚ ᱦᱮᱢᱵᱨᱚᱢ ᱜᱚᱢᱠᱮ, ᱱᱚᱰᱮ ᱵᱚᱱ ᱧᱟᱢ ᱠᱟᱫᱮᱭᱟ